ᱡᱤᱞᱤᱝ ᱥᱮᱨᱮᱧ, ᱢᱟᱱᱮ ᱜᱨᱟᱢᱴᱟᱨ ᱱᱟᱢ ᱥᱩᱱᱞᱮᱭ ᱜᱟᱭᱮ ᱫᱟᱠᱚ᱾ ম্যাডাম, ভালো আছেন? হ্যাঁ, ভালো আছি। একটা প্রণাম করবো। ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱥᱯᱮᱥᱟᱞᱤ ᱟᱵᱚᱨᱮᱱ ᱢᱟᱹᱭ ᱫᱟᱹᱭ ᱥᱟᱶᱛᱮ ᱵᱟᱹᱦᱩ ᱠᱩᱲᱤ ᱛᱟᱠᱚ ᱞᱟᱜᱟᱜ ᱠᱟᱱᱟ᱾ ᱛᱚ ᱵᱤᱥᱮᱥ ᱠᱟᱛᱮ ᱟᱯᱮ ᱫᱚ ᱦᱟᱸᱜ ᱧᱮᱞ ᱛᱟᱵᱚᱱ ᱯᱮ ᱱᱚᱣᱟ ᱵᱷᱤᱰᱤᱭᱳ, ᱪᱮᱫᱟᱜ ᱥᱮ ᱱᱚᱣᱟ ᱵᱷᱤᱰᱤᱭᱳ ᱧᱮᱞ ᱠᱟᱛᱮ ᱟᱹᱰᱤ ᱜᱟᱱ ᱥᱤᱠᱠᱷᱟ ᱦᱩᱭ ᱫᱟᱲᱮᱭᱟ ᱛᱟᱵᱚᱱᱟ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱟᱵᱚᱨᱮᱱ ᱢᱟᱹᱭ ᱫᱟᱹᱭ ᱛᱟᱠᱚ ᱵᱮᱥᱤ ᱠᱚ ᱵᱷᱟᱭᱨᱟᱞᱚᱜ ᱥᱟᱱᱟ ᱠᱚᱣᱟ, ᱡᱟᱦᱟᱸ ᱫᱚ ᱦᱟᱸᱜ ᱤᱱᱥᱴᱟᱜᱨᱟᱢ ᱨᱮ, ᱯᱷᱮᱥᱵᱩᱠ ᱨᱮ ᱨᱤᱞ ᱵᱮᱱᱟᱣ ᱠᱟᱛᱮ, ᱪᱷᱟᱯᱨᱤ ᱰᱟᱱᱥ ᱠᱟᱛᱮ᱾ ᱛᱚ ᱱᱚᱜᱼᱚ ᱱᱚᱣᱟ ᱜᱮ ᱦᱟᱸᱜ ᱥᱟᱱᱟᱢ ᱠᱚᱣᱟᱜ ᱪᱮᱥᱴᱟ ᱟᱨ ᱠᱳᱥᱤᱥ ᱛᱟᱦᱮᱱᱟ ᱡᱮ ᱤᱧ ᱫᱚ ᱦᱟᱸᱜ ᱤᱧ ᱵᱷᱟᱭᱨᱟᱞᱚᱜ ᱢᱟ ᱡᱟᱦᱟᱸ ᱞᱮᱠᱟᱛᱮ ᱥᱳᱥᱟᱞ ᱢᱤᱰᱤᱭᱟ ᱨᱮ᱾ ᱟᱨ ᱢᱤᱫᱴᱮᱱ ᱵᱚᱱ ᱧᱮᱞ ᱠᱟᱫᱮ ᱜᱮᱭᱟ, ᱟᱵᱚᱨᱮᱱ ᱡᱟᱦᱟᱸᱭ ᱵᱷᱟᱭᱨᱟᱞ ᱟᱠᱟᱱ ᱫᱚᱫᱽᱨᱚ ᱪᱷᱟᱯᱨᱤ ᱥᱮ ᱵᱚᱫᱽᱨᱚ ᱪᱷᱟᱯᱨᱤ ᱠᱚ ᱢᱮᱛᱟᱭ ᱠᱟᱱᱟ ᱱᱩᱭ᱾ ᱛᱚ ᱫᱮᱞᱟ ᱵᱚᱱ ᱦᱟᱸᱜ ᱢᱤᱫᱴᱮᱱ ᱛᱮᱦᱮᱧ ᱫᱚ ᱱᱚᱝᱠᱟᱱ ᱵᱟᱹᱦᱩ ᱠᱩᱲᱤ ᱩᱫᱩᱜ ᱟᱯᱮ ᱛᱟᱵᱚᱱᱟ, ᱡᱟᱦᱟᱸᱭ ᱫᱚ ᱦᱟᱸᱜ ᱤᱭᱩᱱᱤᱠ ᱠᱟᱹᱢᱤ ᱠᱟᱛᱮ, ᱢᱮᱱ ᱫᱚ ᱦᱟᱸᱜ ᱥᱟᱱᱟᱢ ᱠᱷᱚᱱ ᱟᱞᱟᱜᱽ ᱠᱟᱹᱢᱤ ᱠᱟᱛᱮ ᱦᱟᱸᱜ ᱮ ᱵᱷᱟᱭᱨᱟᱞ ᱟᱠᱟᱱ ᱛᱟᱵᱚᱱᱟ ᱟᱨ ᱫᱤᱥᱚᱢ ᱫᱩᱱᱤᱭᱟᱹ ᱨᱮᱱ ᱦᱚᱲ ᱠᱚ ᱵᱟᱲᱟᱭ ᱠᱟᱱᱟ ᱟᱨ ᱵᱟᱲᱟᱭ ᱠᱮᱫᱮᱭᱟ ᱠᱚ ᱟᱨ ᱩᱱᱠᱩ ᱜᱚᱲᱚ ᱮᱢᱚᱜ ᱠᱚ ᱞᱟᱹᱜᱤᱫᱚᱜ ᱠᱟᱱᱟ᱾ ᱛᱚ ᱩᱱᱤ ᱵᱟᱹᱦᱩ ᱠᱩᱲᱤ ᱫᱚ ᱚᱠᱚᱭ ᱠᱟᱱᱟᱭ, ᱚᱠᱟᱨᱮᱱ ᱠᱟᱱᱟᱭ, ᱱᱚᱣᱟ ᱦᱟᱸᱜ ᱯᱩᱨᱟᱹ ᱵᱟᱲᱟᱭ ᱞᱟᱹᱜᱤᱫ ᱛᱮ ᱦᱟᱸᱜ ᱯᱩᱨᱟᱹ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ ᱱᱟᱜ, ᱤᱧ ᱞᱟᱹᱭ ᱥᱚᱫᱚᱨ ᱟᱯᱮ ᱠᱟᱱ ᱛᱟᱵᱚᱱᱟ᱾ ᱛᱚ ᱜᱟᱛᱮ ᱠᱚ, ᱵᱷᱟᱭᱨᱟᱞ ᱞᱟᱹᱜᱤᱫ ᱛᱮ ᱥᱮ ᱧᱩᱛᱩᱢ ᱠᱟᱢᱟᱣ ᱞᱟᱹᱜᱤᱫ ᱛᱮᱫᱚ ᱵᱟᱨᱭᱟ ᱛᱟᱹᱨᱤᱠᱟ ᱢᱮᱱᱟᱜᱼᱟ, ᱡᱟᱦᱟᱸ ᱫᱚ ᱢᱤᱫᱴᱟᱝ ᱵᱮᱥ ᱠᱟᱹᱢᱤ ᱟᱨ ᱢᱤᱫᱴᱟᱝ ᱫᱚ ᱱᱟᱜ ᱵᱟᱹᱲᱤᱡ ᱠᱟᱹᱢᱤ᱾ ᱛᱚ ᱟᱵᱚᱨᱮᱱ ᱡᱟᱦᱟᱸᱭ ᱫᱷᱚᱫᱨᱚ ᱪᱷᱟᱯᱨᱤ ᱥᱮ ᱵᱷᱚᱫᱨᱚ ᱪᱷᱟᱯᱨᱤ ᱵᱚᱱ ᱧᱮᱞᱮ ᱠᱟᱱᱟ, ᱩᱱᱤ ᱫᱚ ᱱᱟᱜ ᱮ ᱵᱷᱟᱭᱨᱟᱞ ᱠᱟᱱᱟ, ᱟᱹᱰᱤ ᱛᱮᱜᱮ ᱵᱷᱟᱭᱨᱟᱞ ᱠᱟᱱᱟ, ᱟᱹᱰᱤ ᱪᱮᱝᱲᱟ ᱠᱚᱠᱚ ᱥᱟᱯᱳᱨᱴᱮ ᱠᱟᱱᱟ, ᱪᱮᱝᱲᱟ ᱪᱮᱝᱲᱤ ᱠᱚ ᱟᱨ ᱩᱱᱠᱩ ᱪᱷᱟᱯᱨᱟ ᱪᱷᱟᱯᱨᱤ ᱠᱚ ᱥᱟᱯᱳᱨᱴᱮ ᱠᱟᱱᱟ᱾ ᱢᱮᱱᱠᱷᱟᱱ ᱛᱮᱦᱮᱧ ᱡᱟᱦᱟᱸᱭ ᱤᱧ ᱩᱫᱩᱜ ᱟᱯᱮ ᱛᱟᱵᱚᱱᱟ, ᱩᱱᱤ ᱦᱚᱸ ᱵᱷᱟᱭᱨᱟᱞ ᱟᱠᱟᱱ, ᱡᱮ ᱩᱱᱤ ᱟᱹᱰᱤ ᱢᱟᱨᱟᱝ ᱢᱟᱨᱟᱝ ᱱᱤᱭᱩᱡᱽ ᱣᱟᱞᱟ ᱦᱚᱸ ᱩᱱᱤ ᱴᱷᱮᱱ ᱠᱚ ᱪᱟᱞᱟᱜ ᱠᱟᱱᱟ᱾ ᱛᱚ ᱫᱮᱞᱟ ᱵᱚᱱ ᱦᱟᱸᱜ ᱩᱱᱤ ᱫᱚ ᱚᱠᱚᱭ ᱠᱟᱱᱟᱭ, ᱚᱱᱟ ᱦᱟᱸᱜ ᱵᱟᱲᱟᱭ ᱞᱟᱹᱜᱤᱫ ᱛᱮ ᱦᱟᱸᱜ ᱯᱩᱨᱟᱹ ᱵᱷᱤᱰᱤᱭᱳ ᱨᱮ ᱛᱟᱦᱮᱱ ᱛᱟᱵᱚᱱ ᱯᱮ ᱟᱨ ᱪᱮᱫ ᱠᱷᱟᱹᱛᱤᱨ ᱮ ᱵᱷᱟᱭᱨᱟᱞ ᱟᱠᱟᱱᱟ ᱢᱮᱱᱛᱮ᱾ ᱛᱚ ᱜᱟᱛᱮ ᱠᱚ, ᱤᱧ ᱡᱟᱦᱟᱸᱭ ᱵᱟᱹᱦᱩ ᱠᱩᱲᱤᱭᱟᱜ ᱵᱷᱟᱭᱨᱟᱞ ᱠᱟᱛᱷᱟᱧ ᱞᱟᱹᱭ ᱟᱯᱮ ᱠᱟᱱᱟ, ᱩᱱᱤ ᱫᱚ ᱦᱟᱸᱜ ᱠᱟᱱᱟᱭ ᱢᱟᱞᱚᱛᱤ ᱢᱩᱨᱢᱩ, ᱡᱟᱦᱟᱸ ᱫᱚ ᱦᱟᱸᱜ ᱠᱚ ᱢᱮᱛᱟᱜ ᱠᱟᱱᱟ ᱵᱟᱜᱽᱢᱩᱱᱰᱤ ᱛᱷᱟᱱᱟ ᱨᱮᱱᱟᱜ ᱡᱟᱦᱟᱸ ᱟᱡᱚᱫᱤᱭᱟᱹ ᱵᱩᱨᱩ ᱪᱚᱴ ᱨᱮᱜᱮ ᱢᱤᱫᱴᱟᱝ ᱡᱤᱞᱤᱧ ᱥᱮᱨᱮᱧ ᱧᱩᱛᱩᱢᱟᱱ ᱢᱤᱫ ᱟᱹᱛᱩ ᱢᱮᱱᱟᱜᱼᱟ, ᱚᱸᱰᱮ ᱨᱮᱱ ᱵᱟᱹᱦᱩ ᱠᱩᱲᱤ ᱠᱟᱱᱟᱭ ᱦᱟᱸᱜ᱾ ᱛᱚ ᱜᱟᱛᱮ ᱠᱚ, ᱱᱩᱭ ᱵᱟᱹᱦᱩ ᱠᱩᱲᱤ ᱨᱮᱱᱟᱜ ᱢᱚᱱ ᱫᱚ ᱱᱟᱜ ᱪᱤᱠᱟ ᱠᱟᱛᱮ ᱪᱚᱝ ᱦᱟᱸᱜ ᱥᱮ ᱪᱟᱸᱫᱚ ᱵᱚᱸᱜᱟ ᱜᱮ ᱦᱟᱸᱜ ᱢᱮᱛᱟ ᱫᱮ ᱠᱷᱟᱹᱛᱤᱨ ᱛᱮ ᱦᱟᱸᱜ 2020 ᱡᱟᱦᱟᱸ ᱠᱳᱨᱳᱱᱟ ᱠᱟᱞ ᱦᱩᱭ ᱞᱮᱱᱟ, ᱡᱟᱦᱟᱸ ᱫᱚ ᱦᱟᱸᱜ ᱞᱚᱠᱰᱟᱣᱩᱱ ᱦᱩᱭ ᱞᱮᱱᱟ, ᱚᱱᱟ ᱥᱚᱢᱚᱭ ᱠᱷᱚᱱ ᱜᱮ ᱱᱟᱜ ᱠᱩᱨᱩᱢᱩᱴᱩ ᱞᱮᱫ ᱛᱟᱦᱮᱱᱟ ᱟᱭᱟᱜ ᱚᱲᱟᱜ ᱠᱷᱚᱱ ᱜᱮ ᱱᱟᱜ ᱢᱤᱫ ᱵᱟᱨᱭᱟ ᱜᱤᱫᱽᱨᱟᱹ ᱚᱞ ᱯᱟᱲᱦᱟᱣ ᱥᱮ ᱥᱤᱠᱷᱱᱟᱹᱛ ᱮᱢ ᱞᱟᱹᱜᱤᱫ ᱛᱮ᱾ ᱛᱚ ᱢᱤᱫ ᱵᱟᱨᱭᱟ ᱜᱤᱫᱟᱹᱨ ᱡᱚᱜᱟᱲ ᱡᱚᱜᱟᱲ ᱛᱮᱜᱮ ᱱᱟᱦᱟᱜ ᱟᱨᱚ ᱟᱭᱢᱟ ᱜᱤᱫᱟᱹᱨ ᱠᱚ ᱡᱚᱜᱟᱲ ᱮᱱᱟ ᱥᱮ ᱟᱛᱳ ᱨᱮᱱ ᱦᱚᱲ ᱦᱚᱸᱠᱚ ᱜᱚᱲᱚ ᱠᱚ ᱮᱢᱟᱫᱮᱭᱟ᱾ ᱟᱛᱳ ᱨᱮᱱ ᱜᱚᱲᱚ ᱠᱚ ᱮᱢᱟᱫᱮ ᱠᱷᱟᱱ ᱫᱚ ᱦᱟᱸᱜ ᱫᱤᱱ ᱫᱤᱱ ᱛᱮ ᱟᱹᱰᱤ ᱜᱤᱫᱽᱨᱟᱹ ᱦᱚᱸᱠᱚ ᱥᱟᱸᱜᱮᱭᱮᱱᱟ, ᱥᱟᱶᱛᱮ ᱟᱛᱳ ᱦᱚᱲ ᱦᱚᱸ ᱵᱮᱥ ᱠᱚ ᱢᱚᱡᱽ ᱠᱚ ᱵᱩᱡᱽ ᱠᱮᱫ ᱛᱮ ᱟᱹᱰᱤ ᱟᱹᱰᱤ ᱟᱭᱢᱟ ᱥᱟᱯᱳᱨᱴ ᱠᱚ ᱮᱢᱟᱫᱮ ᱠᱷᱟᱱ ᱫᱚ ᱦᱟᱸᱜ ᱢᱤᱫᱴᱟᱝ ᱩᱱᱤ ᱞᱟᱹᱜᱤᱫ ᱛᱮ ᱥᱠᱩᱞ ᱞᱮᱠᱟ ᱢᱤᱫᱴᱟᱝ ᱦᱟᱥᱟ ᱨᱮᱱᱟᱜ ᱯᱟᱹᱪᱨᱤ ᱨᱟᱠᱟᱵ ᱠᱟᱛᱮ ᱦᱟᱸᱜ ᱴᱤᱱ ᱪᱟᱫᱽᱨᱟ ᱛᱮᱠᱚ ᱫᱟᱵ ᱟᱠᱟᱫᱼᱟ, ᱡᱟᱦᱟᱸ ᱫᱚ ᱦᱟᱸᱜ ᱵᱷᱤᱰᱤᱭᱳ ᱨᱮ ᱧᱮᱞᱚᱜ ᱠᱟᱱᱟ᱾ ᱛᱚ ᱚᱱᱟ ᱚᱲᱟᱜ ᱨᱮᱜᱮ ᱱᱟᱦᱟᱜ ᱥᱮᱛᱟᱜ 6 ᱵᱟᱡᱮ ᱠᱷᱚᱱ ᱥᱮ 9 ᱵᱟᱡᱮ ᱦᱟᱹᱨᱤᱡ ᱮ ᱯᱟᱲᱦᱟᱣ ᱠᱚᱣᱟ᱾ ᱵᱟᱹᱠᱤ 9 ᱵᱟᱡᱮ ᱠᱮ ᱵᱟᱫ ᱫᱚ ᱦᱟᱸᱜ ᱡᱟᱦᱟᱸ ᱠᱚ ᱥᱩᱨ ᱨᱮᱜᱮ ᱥᱚᱨᱠᱟᱨᱤ ᱥᱠᱩᱞ ᱢᱮᱱᱟᱜᱼᱟ, ᱚᱸᱰᱮ ᱠᱚ ᱪᱟᱞᱟᱜ ᱛᱟᱦᱮᱱᱟ᱾ ᱛᱚ ᱱᱩᱭᱟᱜ ᱛᱤᱱᱟᱹᱜ ᱢᱚᱱᱮ ᱨᱮᱱᱟᱜ ᱡᱳᱨ ᱥᱮ ᱡᱩᱞᱩᱢ ᱢᱮᱱᱟᱜ ᱛᱟᱭᱟ ᱥᱮ ᱪᱮᱥᱴᱟ ᱢᱮᱱᱟᱜ ᱛᱟᱭᱟ ᱡᱮ ᱥᱤᱠᱠᱷᱟ ᱫᱟᱱ ᱞᱟᱹᱜᱤᱫ ᱛᱮ, ᱛᱚ ᱱᱚᱣᱟ ᱠᱩᱨᱩᱢᱩᱴᱩ ᱧᱮᱞ ᱞᱟᱹᱜᱤᱫ ᱛᱮ ᱟᱹᱰᱤ ᱟᱹᱰᱤ ᱱᱤᱭᱩᱡᱽ ᱥᱮ ᱟᱹᱰᱤ ᱟᱹᱰᱤ ᱦᱚᱲ ᱜᱚᱲᱚ ᱥᱚᱯᱚᱦᱚᱫ ᱠᱚ ᱮᱢᱟ ᱦᱟᱫᱮᱭᱟ ᱱᱩᱭ ᱢᱟᱞᱚᱛᱤ ᱢᱩᱨᱢᱩ ᱫᱤᱫᱤ᱾ ᱛᱚ ᱫᱮᱞᱟ ᱵᱚᱱ ᱦᱟᱸᱜ ᱱᱚᱣᱟ ᱯᱷᱩᱴᱮᱡᱽ ᱠᱚᱜᱮ ᱱᱟᱦᱟᱜ ᱛᱷᱚᱲᱟ ᱜᱟᱱᱤᱧ ᱩᱫᱩᱜ ᱟᱯᱮ ᱠᱟᱱ ᱛᱟᱵᱚᱱᱟ᱾ ᱢᱤᱫᱴᱟᱝ ᱱᱤᱭᱩᱡᱽ ᱣᱟᱞᱟ ᱦᱟᱸᱜ ᱥᱮᱱ ᱟᱠᱟᱱᱟ, ᱡᱟᱦᱟᱸᱭ ᱤᱭᱩᱴᱤᱭᱩᱵᱟᱨ ᱮ ᱥᱮᱱ ᱟᱠᱟᱱᱟ ᱦᱟᱸᱜ᱾ ᱛᱚ ᱫᱮᱞᱟ ᱵᱚᱱ ᱦᱟᱸᱜ ᱱᱚᱣᱟ ᱯᱷᱩᱴᱮᱡᱽ ᱠᱚ ᱛᱷᱚᱲᱟ ᱛᱷᱚᱲᱟ ᱥᱟᱭᱤᱰ ᱥᱠᱨᱤᱱ ᱨᱮᱧ ᱩᱫᱩᱜ ᱟᱯᱮ ᱠᱟᱱ ᱛᱟᱵᱚᱱᱟ, ᱛᱚ ᱧᱮᱞ ᱛᱟᱵᱚᱱ ᱯᱮ᱾ ᱛᱚ ᱜᱟᱛᱮ ᱠᱚ, ᱟᱵᱚ ᱡᱟᱦᱟᱸᱭ ᱵᱚᱱ ᱧᱮᱞᱮ ᱠᱟᱱᱟ ᱫᱷᱚᱫᱨᱚ ᱪᱟᱯᱨᱤ ᱥᱮ ᱵᱷᱚᱫᱨᱚ ᱪᱟᱯᱨᱤ, ᱱᱩᱭ ᱫᱚ ᱦᱟᱸᱜ ᱮ ᱵᱷᱟᱭᱨᱟᱞ ᱟᱠᱟᱱ ᱜᱮᱭᱟ, ᱟᱹᱰᱤ ᱦᱚᱲ ᱜᱮ ᱱᱩᱭ ᱦᱚᱸᱠᱚ ᱵᱟᱲᱟᱭ ᱠᱟᱱ ᱜᱮᱭᱟ, ᱪᱮᱝᱲᱟ ᱠᱚ ᱵᱮᱥᱤ ᱠᱚ ᱵᱟᱲᱟᱭ ᱠᱟᱱᱟ, ᱡᱟᱦᱟᱸᱭ ᱪᱷᱟᱯᱨᱤ ᱪᱷᱟᱯᱨᱟ ᱠᱚᱜᱮ ᱱᱟᱦᱟᱜ, ᱟᱨ ᱱᱩᱭ ᱜᱮ ᱦᱟᱸᱜ ᱠᱚ ᱥᱟᱯᱳᱨᱴᱮ ᱠᱟᱱᱟ᱾ ᱛᱚ ᱱᱩᱭᱮ ᱵᱷᱟᱭᱨᱟᱞ ᱟᱠᱟᱱᱟ ᱜᱟᱛᱮ ᱠᱚ, ᱢᱮᱱᱠᱷᱟᱱ ᱟᱡ ᱥᱩᱢᱩᱝ ᱜᱮ, ᱥᱩᱫᱷᱩ ᱟᱡ ᱥᱩᱢᱩᱝ ᱜᱮ, ᱩᱱᱠᱩ ᱚᱲᱟᱜ ᱦᱚᱲ ᱦᱚᱸ ᱵᱟᱝ ᱠᱚ ᱢᱮᱱ ᱫᱟᱲᱮᱭᱟᱜᱼᱟ ᱡᱮ ᱟᱞᱮ ᱫᱚ ᱦᱟᱸᱜ ᱩᱱᱤ ᱨᱮᱱ ᱚᱲᱟᱜ ᱦᱚᱲ ᱠᱟᱱᱟᱞᱮ, ᱥᱮ ᱩᱱᱠᱩ ᱟᱹᱛᱩ ᱦᱚᱲ ᱦᱚᱸ ᱵᱟᱝ ᱠᱚ ᱢᱮᱱ ᱫᱟᱲᱮᱭᱟᱜᱼᱟ ᱩᱱᱠᱩ ᱡᱮ ᱩᱱᱤ ᱫᱚ ᱦᱟᱸᱜ ᱟᱞᱮ ᱟᱹᱛᱩ ᱨᱮᱱ ᱠᱟᱱᱟᱭ ᱢᱮᱱᱛᱮ, ᱥᱮ ᱩᱱᱠᱩ ᱟᱹᱛᱩ ᱨᱮᱱ ᱜᱮ ᱦᱟᱸᱜ ᱤᱧ ᱠᱟᱹᱱᱟᱹᱧ ᱢᱮᱱᱛᱮ᱾ ᱟᱨ ᱱᱩᱭ ᱡᱟᱦᱟᱸ ᱟᱵᱚᱨᱮᱱ ᱢᱟᱞᱚᱛᱤ ᱢᱩᱨᱢᱩ ᱫᱤᱫᱤ ᱵᱷᱟᱭᱨᱟᱞ ᱟᱠᱟᱱ ᱫᱚᱭ, ᱱᱩᱭ ᱵᱷᱟᱭᱨᱟᱞ ᱞᱮᱱᱠᱷᱟᱱ ᱱᱩᱭ ᱟᱭᱟᱜ ᱧᱩᱛᱩᱢ ᱦᱚᱸ ᱦᱩᱭᱱᱟ, ᱥᱟᱶᱛᱮ ᱟᱹᱛᱩ ᱧᱩᱛᱩᱢ ᱦᱩᱭᱱᱟ, ᱥᱟᱶᱛᱮ ᱟᱵᱚ ᱥᱟᱱᱛᱟᱲ ᱥᱚᱢᱟᱡᱽ ᱨᱮᱱᱟᱜ ᱧᱩᱛᱩᱢ ᱦᱚᱸ ᱦᱩᱭᱱᱟ᱾ ᱯᱳᱭᱞᱳ ᱯᱳᱭᱞᱳ ᱫᱚ ᱦᱟᱸᱜ ᱟᱡ ᱨᱮᱱ ᱚᱲᱟᱜ ᱦᱚᱲ ᱡᱟᱦᱟᱸᱭ, ᱱᱩᱭ ᱦᱚᱸ ᱦᱟᱸᱜ ᱮ ᱵᱟᱨᱚᱱᱮ ᱠᱟᱱ ᱛᱟᱦᱮᱱ ᱜᱮᱭᱟ᱾ ᱵᱟᱨᱚᱱ ᱢᱮᱱᱛᱮ ᱫᱚ ᱱᱟᱦᱟᱜ ᱛᱷᱚᱲᱟ ᱛᱷᱚᱲᱟ ᱩᱱᱟᱹᱜ ᱥᱟᱯᱳᱨᱴ ᱫᱚ ᱱᱟᱦᱟᱜ ᱵᱟᱭ ᱮᱢᱟᱭ ᱠᱟᱱ ᱛᱟᱦᱮᱱᱟ, ᱢᱮᱱᱠᱷᱟᱱ ᱫᱷᱤᱨᱮ ᱫᱷᱤᱨᱮ ᱛᱮᱫᱚ ᱩᱱᱤ ᱦᱚᱸ ᱵᱩᱡᱽ ᱠᱮᱜᱼᱟ ᱟᱨ ᱩᱱᱤ ᱦᱚᱸ ᱯᱩᱨᱟᱹ ᱥᱟᱯᱳᱨᱴ ᱮ ᱮᱢᱟ ᱫᱮᱭᱟ, ᱥᱟᱶᱛᱮ ᱟᱹᱛᱩ ᱦᱚᱲ ᱥᱟᱯᱳᱨᱴ ᱯᱩᱨᱟᱹ ᱠᱚ ᱮᱢᱟ ᱫᱮᱭᱟ᱾ ᱟᱨ ᱜᱟᱛᱮ ᱠᱚ, ᱱᱤᱛᱚᱜ ᱫᱚ ᱱᱟᱦᱟᱜ ᱯᱩᱨᱟᱹ ᱫᱤᱥᱚᱢ ᱨᱮᱱ ᱥᱟᱯᱳᱨᱴ ᱠᱚ ᱮᱢᱟᱭ ᱠᱟᱱᱟ, ᱡᱟᱦᱟᱸ ᱞᱮᱠᱟ ᱱᱩᱭᱟᱜ ᱠᱟᱹᱢᱤ ᱦᱚᱨᱟ ᱧᱮᱞ ᱛᱮ᱾ ᱛᱚ ᱫᱮᱞᱟ ᱵᱚᱱ ᱡᱚᱛᱚ ᱠᱚᱜᱮ ᱜᱚᱲᱚ ᱵᱚᱱ ᱮᱢᱟᱭᱟ, ᱟᱨ ᱱᱤᱝᱠᱟᱱ ᱠᱚᱜᱮ ᱟᱵᱚᱨᱮᱱ ᱢᱟᱹᱭ ᱵᱤᱴᱤ ᱥᱮ ᱵᱟᱹᱦᱩ ᱠᱚᱠᱚ ᱦᱩᱭ ᱞᱮᱱ ᱛᱟᱵᱚᱱ ᱠᱷᱟᱡ ᱟᱵᱚᱣᱟᱜ ᱫᱤᱥᱚᱢ ᱨᱮᱫᱚ ᱱᱟᱦᱟᱜ ᱟᱹᱰᱤ ᱜᱮ ᱩᱱᱱᱚᱛᱤ ᱥᱮ ᱠᱳᱱᱳ ᱫᱤᱱ ᱛᱟᱭᱚᱢ ᱵᱟᱝ ᱛᱟᱦᱮᱱ ᱛᱟᱵᱚᱱᱟ᱾ ᱛᱚ ᱱᱩᱭ ᱡᱮᱢᱚᱱ ᱦᱟᱸᱜ ᱱᱤᱛᱚᱜ ᱩᱫᱩᱜ ᱟᱠᱟᱱ ᱛᱟᱵᱚᱱᱟ ᱧᱩᱛ ᱚᱲᱟᱜ ᱨᱮ ᱢᱤᱫᱴᱟᱝ ᱰᱤᱵᱤ ᱡᱩᱞᱩᱜ ᱞᱮᱠᱟ ᱦᱟᱸᱜ᱾ ᱛᱚ ᱱᱩᱭ ᱜᱮ ᱦᱟᱸᱜ ᱱᱚᱝᱠᱟ ᱜᱚᱲᱚ ᱵᱚᱱ ᱮᱢᱟᱭ ᱢᱟ᱾ ᱜᱚᱲᱚ ᱵᱚᱱ ᱮᱢᱟᱭ ᱞᱮᱠᱷᱟᱡ ᱯᱩᱨᱟᱹ ᱫᱤᱥᱚᱢ ᱫᱩᱱᱤᱭᱟᱹ ᱟᱵᱚᱣᱟᱜ ᱦᱟᱸᱜ ᱥᱟᱯᱷᱟ ᱢᱟᱨᱥᱟᱞ ᱩᱛᱟᱹᱨᱚᱜᱼᱟ᱾ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱢᱟᱹᱭ ᱫᱟᱹᱭ ᱥᱮ ᱵᱟᱹᱦᱩ ᱠᱩᱲᱤ ᱠᱚ ᱢᱮᱱᱟᱜ ᱯᱮᱭᱟ, ᱵᱷᱟᱭᱨᱟᱞᱚᱜ ᱡᱩᱫᱤ ᱥᱟᱱᱟᱭᱮᱫ ᱯᱮᱭᱟ, ᱢᱮᱱᱠᱷᱟᱱ ᱫᱚ ᱱᱟᱦᱟᱜ ᱢᱟᱞᱚᱛᱤ ᱫᱤᱫᱤ ᱞᱮᱠᱟ ᱵᱷᱟᱭᱨᱟᱞᱚᱜ ᱛᱟᱵᱚᱱ ᱯᱮ, ᱩᱱᱤ ᱵᱷᱚᱫᱨᱚ ᱪᱷᱟᱯᱨᱤ ᱥᱮ ᱛᱚᱫᱨᱚ ᱪᱟᱯᱨᱤ ᱞᱮᱠᱟ ᱫᱚ ᱟᱞᱚ᱾ ᱵᱟᱥ, ᱱᱚᱣᱟ ᱠᱚ ᱢᱮᱱ ᱠᱟᱛᱮ ᱜᱮ ᱵᱷᱤᱰᱤᱭᱳᱧ ᱢᱩᱪᱟᱹᱫ ᱠᱟᱜ ᱠᱟᱱᱟ᱾ ᱡᱚᱛᱚ ᱠᱚᱜᱮ ᱵᱤᱫᱟᱭ ᱡᱚᱦᱟᱨ ᱥᱟᱶᱛᱮ ᱦᱤᱨᱞᱟᱹ ᱢᱟᱨᱟᱝ ᱵᱩᱨᱩ᱾